ᱡᱚᱦᱟᱨ, ᱟᱯᱮ ᱥᱟᱱᱟᱢ ᱠᱚᱣᱟᱜ ᱥᱟᱹᱜᱩᱱ ᱫᱟᱨᱟᱢ ᱥᱟᱱᱛᱷᱟᱞᱤ ᱤᱱᱯᱷᱚᱨᱢᱮᱥᱚᱱ ᱤᱭᱩᱴᱤᱭᱩᱵ ᱪᱮᱱᱮᱞ ᱨᱮ᱾ ᱟᱫᱚ ᱛᱮᱦᱮᱧ ᱱᱚᱣᱟ ᱵᱷᱚᱜᱽᱱᱟᱰᱤ ᱨᱮᱭᱟᱜ ᱥᱚᱱᱚᱛ ᱫᱷᱟᱹᱨᱛᱤ ᱨᱮ 11 ᱮᱯᱨᱤᱞ ᱥᱤᱫᱚ ᱠᱟᱹᱱᱦᱩ ᱱᱩᱠᱤᱱ ᱵᱟᱱᱟᱨ ᱦᱩᱞᱜᱟᱹᱨᱤᱭᱟᱹᱣᱟᱜ ᱚᱠᱟ ᱪᱷᱟᱹᱴᱭᱟᱹᱨ ᱢᱟᱦᱟ ᱠᱟᱱᱟ, ᱚᱱᱟ ᱨᱤᱧ ᱥᱮᱴᱮᱨ ᱠᱟᱱᱟ᱾ ᱟᱫᱚ ᱫᱮᱞᱟ ᱱᱟᱥᱮᱭᱟᱜ ᱵᱚᱱ ᱧᱮᱞ ᱞᱮᱜᱮ᱾ ᱱᱚᱰᱮ ᱡᱟᱜᱮ ᱧᱮᱞᱚᱜ ᱠᱟᱱᱟ, ᱟᱹᱰᱤ ᱠᱚᱢ ᱦᱚᱲ ᱜᱮ ᱚᱱᱠᱟ ᱠᱚ ᱦᱤᱡᱩᱜ ᱠᱟᱱᱟ, ᱚᱠᱚᱭ ᱫᱚ ᱟᱠᱚᱣᱟᱜ ᱵᱷᱚᱠᱛᱤ ᱵᱷᱟᱣ ᱥᱮ ᱟᱨ ᱢᱮᱱ ᱠᱮᱭᱟ ᱵᱚᱱ ᱟᱠᱚᱣᱟᱜ ᱚᱠᱟ ᱚᱱᱛᱚᱨ ᱵᱷᱤᱛᱨᱤ ᱠᱷᱚᱱ ᱚᱠᱟ ᱵᱷᱟᱵᱽᱱᱟ ᱢᱮᱱᱟᱜᱼᱟ, ᱥᱚᱢᱟᱡᱽ ᱞᱟᱹᱜᱤᱫ ᱚᱠᱟ ᱫᱟᱭᱟ ᱢᱮᱱᱟᱜᱼᱟ, ᱱᱩᱠᱤᱱ ᱧᱩᱛᱩᱢ ᱛᱮ ᱚᱠᱟ ᱵᱷᱚᱠᱛᱤ ᱢᱮᱱᱟᱜᱼᱟ, ᱚᱱᱟ ᱠᱚ ᱥᱚᱫᱚᱨ ᱮᱫᱟ᱾ ᱟᱨ ᱵᱟᱹᱠᱤ ᱦᱚᱲ ᱫᱚᱵᱚᱱ ᱧᱮᱞ ᱠᱮᱠᱚᱣᱟ ᱱᱚᱰᱮ ᱠᱟᱹᱨᱤᱵ ᱠᱟᱹᱨᱤᱵ ᱯᱟᱥᱮᱡ 300 ᱥᱮ 400 ᱜᱚᱴᱮᱡ ᱜᱟᱱ ᱠᱩᱲᱤ ᱠᱚ ᱠᱚᱲᱟ ᱠᱚ ᱱᱚᱰᱮ ᱥᱮᱞᱯᱷᱤ ᱦᱟᱛᱟᱣ ᱠᱟᱛᱮ ᱮᱠᱮᱱ ᱠᱚ ᱨᱩᱣᱟᱹᱲ ᱠᱟᱱᱟ᱾ ᱵᱷᱟᱵᱽᱱᱟ ᱨᱮᱭᱟᱜ ᱠᱟᱛᱷᱟ ᱫᱚ ᱱᱚᱣᱟ ᱜᱮ, ᱛᱮᱦᱮᱧ ᱫᱚ ᱱᱚᱰᱮ ᱮᱠᱮᱱ ᱥᱮᱞᱯᱷᱤ ᱯᱚᱭᱮᱱᱴ ᱫᱚ ᱵᱟᱝ ᱠᱟᱱᱟ, ᱟᱨ ᱱᱚᱰᱮ ᱫᱚ ᱮᱠᱮᱱ ᱥᱮᱞᱯᱷᱤ ᱞᱟᱹᱜᱤᱫ ᱫᱚ ᱵᱟᱝ ᱠᱟᱱᱟ᱾ ᱱᱚᱰᱮ ᱱᱩᱠᱤᱱ ᱧᱩᱛᱩᱢ ᱛᱮ ᱫᱮᱵᱟ ᱥᱮᱵᱟ ᱟᱵᱚᱣᱟᱜ ᱵᱷᱟᱵᱽᱱᱟ ᱨᱮᱭᱟᱜ ᱠᱟᱛᱷᱟ ᱠᱟᱱᱟ᱾ ᱛᱮᱦᱮᱧ ᱱᱚᱰᱮ ᱩᱱᱠᱤᱱ ᱵᱚᱱ ᱫᱤᱥᱟᱹ ᱠᱤᱱᱟ, ᱚᱱᱟ ᱨᱮᱭᱟᱜ ᱠᱟᱛᱷᱟ ᱠᱟᱱᱟ᱾ ᱩᱱᱠᱤᱱᱟᱜ ᱚᱠᱟ ᱢᱟᱭᱟᱢ ᱟᱹᱛᱩᱭᱮᱱᱟ, ᱩᱱᱠᱤᱱ ᱠᱤᱱ ᱢᱟᱭᱟᱢ ᱜᱚᱦᱟᱭᱮᱱᱟ, ᱚᱱᱟ ᱫᱤᱥᱟᱹ ᱠᱤᱱ ᱨᱮᱭᱟᱜ ᱥᱮ ᱚᱱᱟ ᱫᱤᱥᱟᱹ ᱠᱟᱛᱮ ᱱᱚᱰᱮ ᱟᱵᱚᱣᱟᱜ ᱢᱟᱭᱟᱢ ᱟᱨᱦᱚᱸ ᱵᱟᱹᱲᱛᱤ ᱦᱩᱞ ᱡᱟᱱᱟᱢ ᱨᱮᱭᱟᱜ ᱥᱮ ᱟᱵᱚᱣᱟᱜ ᱢᱟᱭᱟᱢ ᱦᱮᱰᱮᱡᱚᱜ ᱡᱟᱹᱨᱩᱲ ᱠᱟᱱᱟ᱾ ᱱᱤᱛ ᱟᱵᱚᱣᱟᱜ ᱥᱟᱱᱛᱟᱲ ᱯᱟᱨᱜᱟᱱᱟ ᱵᱚᱱ ᱧᱮᱞᱮᱫ ᱜᱮᱭᱟ, ᱪᱮᱫ ᱞᱮᱠᱟ ᱟᱵᱚᱣᱟᱜ ᱦᱟᱞᱚᱛ ᱢᱮᱱᱟᱜᱼᱟ, ᱟᱵᱚᱣᱟᱜ ᱡᱟᱭᱜᱟ ᱡᱩᱢᱤ ᱪᱮᱫ ᱞᱮᱠᱟ ᱪᱟᱞᱟᱣ ᱪᱟᱵᱟᱭᱮᱱᱟ, ᱞᱟᱹᱴᱩ ᱞᱟᱹᱴᱩ ᱵᱤᱞᱰᱤᱝ ᱮᱴᱟᱜ ᱡᱟᱹᱛ ᱠᱚᱣᱟᱜ ᱮᱛᱚᱦᱚᱵ ᱮᱱᱟ, ᱤᱱᱟᱹ ᱛᱟᱭᱱᱚᱢ ᱟᱨ ᱟᱭᱢᱟ ᱟᱭᱢᱟ ᱥᱚᱢᱚᱥᱥᱟ ᱢᱮᱱᱟᱜ ᱛᱟᱵᱚᱱᱟ᱾ ᱟᱵᱚᱣᱟᱜ ᱟᱹᱨᱤᱪᱟᱹᱞᱤ ᱪᱟᱞᱟᱣ ᱮᱱᱟ, ᱟᱵᱚᱨᱮᱱ ᱠᱩᱲᱤ ᱜᱤᱫᱽᱨᱟᱹ ᱠᱚ ᱮᱴᱟᱜ ᱡᱟᱹᱛ ᱨᱮᱠᱚ ᱡᱟᱶᱟᱭᱮᱱᱟ᱾ ᱠᱚᱢ ᱥᱮ ᱠᱚᱢ ᱛᱮᱦᱮᱧ ᱱᱚᱣᱟ ᱡᱟᱭᱜᱟ ᱨᱮ ᱦᱮᱡ ᱠᱟᱛᱮ ᱚᱱᱟ ᱠᱚ ᱫᱤᱥᱟᱹ ᱠᱟᱛᱮ, ᱚᱱᱟ ᱫᱤᱥᱟᱹ ᱠᱟᱛᱮ ᱟᱵᱚᱣᱟᱜ ᱢᱟᱭᱟᱢ ᱦᱮᱰᱮᱡᱚᱜ ᱡᱟᱹᱨᱩᱲ ᱠᱟᱱᱟ ᱟᱨ ᱱᱚᱣᱟ ᱠᱚ ᱵᱟᱹᱲᱤᱡᱟᱜ ᱠᱷᱚᱱ ᱵᱟᱧᱪᱟᱣ ᱨᱮᱭᱟᱜ ᱠᱟᱱᱟ᱾ ᱟᱨ ᱵᱷᱟᱵᱽᱱᱟ ᱢᱟ ᱟᱹᱭᱠᱟᱹᱣ ᱠᱮᱫ, ᱱᱤᱛ ᱦᱚᱸ ᱱᱚᱛᱮ ᱤᱱᱟᱹᱜ ᱜᱟᱱ ᱠᱚ ᱥᱮᱞᱯᱷᱤ ᱠᱟᱱᱟ, ᱢᱮᱱᱠᱷᱟᱱ ᱱᱚᱰᱮ ᱱᱩᱠᱤᱱ ᱧᱩᱛᱩᱢ ᱛᱮᱫᱚ ᱱᱟᱥᱮᱭᱟᱜ ᱦᱚᱸ, ᱩᱱᱠᱤᱱᱟᱜ ᱦᱚᱴᱚᱜ ᱨᱮ ᱛᱤᱱ ᱠᱷᱚᱱ ᱧᱮᱞ ᱠᱟᱫᱟ, ᱢᱟᱞᱟ ᱤᱱᱟᱹᱜ ᱜᱮ ᱢᱮᱱᱟᱜᱼᱟ, ᱱᱤᱛ ᱦᱟᱹᱵᱤᱡ ᱤᱱᱟᱹᱜ ᱜᱮ ᱢᱮᱱᱟᱜᱼᱟ᱾ ᱟᱨ ᱟᱹᱰᱤ ᱠᱚᱢ ᱦᱚᱲ ᱜᱮ᱾ ᱪᱚᱞᱚ, ᱱᱚᱰᱮ ᱢᱤᱫᱴᱟᱝ ᱵᱤᱴᱤ ᱜᱤᱫᱽᱨᱟᱹ ᱦᱮᱡ ᱮᱱᱟ, ᱟᱹᱰᱤ ᱵᱷᱟᱜᱮ᱾ ᱱᱚᱝᱠᱟ ᱜᱮ ᱟᱨ ᱦᱚᱲ ᱠᱚ ᱦᱤᱡᱩᱜ ᱠᱷᱟᱡ, ᱱᱚᱝᱠᱟ ᱜᱮ ᱟᱨ ᱦᱚᱲ ᱱᱚᱰᱮ ᱠᱚ ᱫᱮᱵᱟ ᱥᱮᱵᱟᱭ ᱠᱷᱟᱡ ᱨᱟᱹᱥᱠᱟᱹ ᱟᱹᱭᱠᱟᱹᱜᱼᱟ, ᱢᱤᱫᱴᱟᱝ ᱦᱩᱞ ᱨᱮᱭᱟᱜ ᱢᱟᱦᱚᱞ ᱵᱮᱱᱟᱜᱼᱟ, ᱢᱤᱫᱴᱟᱝ ᱦᱩᱞ ᱨᱮᱭᱟᱜ ᱩᱫᱽᱜᱟᱹᱣ ᱦᱩᱭᱩᱜᱼᱟ ᱚᱱᱛᱚᱨ ᱨᱮ᱾ ᱢᱮᱱᱠᱷᱟᱱ ᱵᱷᱟᱵᱽᱱᱟ ᱨᱮᱭᱟᱜ ᱠᱟᱛᱷᱟ ᱫᱚᱧ ᱢᱮᱱ ᱠᱮᱫ ᱞᱮᱠᱟ, ᱮᱠᱮᱱ ᱥᱮᱞᱯᱷᱤ ᱯᱚᱭᱮᱱᱴ ᱜᱮ ᱵᱮᱱᱟᱣ ᱟᱠᱟᱱᱟ᱾ ᱟᱨ ᱥᱟᱱᱟᱢ ᱵᱚᱭᱦᱟ ᱠᱚᱴᱷᱮᱱ ᱱᱮᱦᱚᱨ ᱢᱮᱱᱟᱜᱼᱟ, ᱦᱤᱡᱩᱜ ᱠᱟᱱ ᱫᱤᱱ ᱨᱮ 30 ᱡᱩᱱ ᱨᱮ ᱱᱚᱝᱠᱟ ᱜᱮ ᱯᱨᱳᱜᱨᱟᱢ ᱦᱩᱭᱩᱜᱼᱟ ᱱᱟᱦᱟᱜ᱾ ᱟᱫᱚ ᱚᱱᱟ ᱯᱨᱳᱜᱨᱟᱢ ᱨᱮ ᱫᱟᱭᱟ ᱠᱟᱛᱮ ᱱᱚᱣᱟ ᱵᱷᱤᱰᱤᱭᱳ ᱧᱮᱞ ᱠᱟᱛᱮ ᱡᱟᱦᱟᱸᱭ ᱜᱮᱯᱮ ᱦᱤᱡᱩᱜ ᱛᱟᱵᱚᱱᱟ, ᱥᱮᱞᱯᱷᱤ ᱠᱷᱚᱱ ᱵᱟᱹᱲᱛᱤ ᱫᱚ ᱠᱚᱢ ᱥᱮ ᱠᱚᱢ ᱢᱤᱢᱤᱫ ᱪᱩᱯᱩᱫ ᱵᱟᱦᱟ ᱦᱚᱸᱵᱚᱱ ᱥᱟᱵ ᱛᱚᱨᱟ ᱞᱮᱠᱷᱟᱱ ᱱᱩᱠᱤᱱᱟᱜ ᱡᱟᱸᱜᱟ ᱨᱮ ᱱᱤᱛ ᱦᱟᱹᱵᱤᱡ ᱛᱮ ᱵᱟᱦᱟ ᱦᱚᱸ ᱰᱷᱮᱨ ᱠᱚᱜᱼᱟ᱾ ᱢᱤᱢᱤᱫ ᱠᱟᱹᱞᱤ ᱠᱟᱛᱮ ᱟᱜᱚᱨᱵᱟᱹᱛᱤ ᱦᱚᱸᱵᱚᱱ ᱥᱟᱵ ᱛᱚᱨᱟ ᱞᱮᱠᱷᱟᱱ ᱱᱩᱠᱤᱱᱟᱜ ᱡᱟᱸᱜᱟ ᱨᱮ ᱟᱜᱚᱨᱵᱟᱹᱛᱤ ᱦᱚᱸ ᱰᱷᱮᱨ ᱠᱚᱜᱼᱟ᱾ ᱱᱚᱣᱟ ᱠᱚᱨᱮ ᱠᱚᱢ ᱥᱮ ᱠᱚᱢ ᱟᱜᱚᱨᱵᱟᱹᱛᱤ ᱨᱮᱭᱟᱜ ᱥᱚ ᱛᱮ ᱢᱤᱫᱴᱟᱝ ᱦᱩᱞ ᱩᱫᱽᱜᱟᱹᱣ ᱨᱮᱭᱟᱜ ᱥᱟᱸᱫᱮᱥ ᱦᱚᱸ ᱦᱮᱡ ᱠᱚᱜᱼᱟ, ᱥᱚ ᱢᱚᱦᱠᱟᱣ ᱠᱚᱜᱼᱟ, ᱰᱷᱮᱨ ᱦᱚᱲ ᱵᱚᱱ ᱵᱟᱰᱟᱭ ᱠᱮᱭᱟ ᱵᱟᱝ ᱱᱚᱰᱮ ᱪᱮᱫ ᱞᱟᱹᱜᱤᱫ ᱵᱚᱱ ᱦᱮᱡ ᱟᱠᱟᱱᱟ᱾ ᱢᱮᱱ ᱠᱮᱭᱟ, ᱟᱞᱚᱢ ᱞᱟᱸᱫᱟᱭᱟ, ᱟᱯᱮ ᱛᱮᱯᱮ ᱦᱮᱡ ᱟᱠᱟᱱᱟ ᱥᱮ ᱱᱚᱰᱮ ᱫᱚ ᱡᱟᱦᱟᱸᱭ ᱱᱮᱛᱟ ᱠᱚ ᱦᱚᱛᱮ ᱛᱮᱯᱮ ᱦᱮᱡ ᱟᱠᱟᱱᱟ? ᱦᱮᱸ, ᱵᱚᱞᱮ ᱱᱮᱛᱟ ᱠᱚ ᱦᱚᱛᱮ ᱛᱮᱜᱮ, ᱟᱞᱮ ᱨᱮᱱ ᱱᱮᱛᱟ ᱢᱮᱱᱟᱭᱟ, ᱜᱟᱹᱰᱤ ᱦᱚᱸ ᱩᱱᱤ ᱜᱮ ᱮᱢᱟᱣ ᱠᱟᱣᱟᱫ ᱞᱮᱭᱟ, ᱚᱱᱟ ᱤᱭᱟᱹ ᱛᱮᱞᱮ ᱦᱮᱡ ᱟᱠᱟᱱᱟ ᱯᱷᱤᱨᱤ ᱜᱟᱹᱰᱤ ᱛᱮᱜᱮ᱾ ᱟᱨ ᱡᱚᱢ ᱧᱩ ᱠᱚ? ᱡᱚᱢ ᱧᱩ ᱠᱚᱫᱚ ᱮᱢ ᱜᱮ, ᱟᱭᱟᱜ ᱜᱮ᱾ ᱟᱪᱪᱷᱟ, ᱚᱠᱚᱭ ᱟᱹᱜᱩ ᱟᱠᱟᱫ ᱯᱮᱭᱟ ᱩᱱᱤᱭᱟᱜ ᱜᱮ ᱡᱚᱢ ᱧᱩ? ᱦᱮᱸ, ᱡᱚᱢ ᱧᱩ ᱫᱚ ᱩᱱᱤᱭᱟᱜ ᱜᱮ᱾ ᱤᱧ ᱢᱤᱫᱴᱟᱝ ᱠᱩᱠᱞᱤᱧ ᱫᱚᱦᱚ ᱠᱮᱭᱟ, ᱟᱵᱚᱣᱟᱜ ᱥᱚᱢᱟᱡᱽ ᱵᱟᱧᱪᱟᱣ ᱞᱟᱹᱜᱤᱫ, ᱟᱵᱚᱣᱟᱜ ᱥᱚᱢᱟᱡᱽ ᱨᱮ ᱚᱠᱟ ᱵᱟᱹᱲᱤᱡᱟᱜ ᱢᱮᱱᱟᱜᱼᱟ, ᱱᱚᱣᱟ ᱞᱟᱹᱜᱤᱫ ᱱᱚᱝᱠᱟ ᱢᱤᱴᱤᱝ ᱵᱟᱹᱭᱥᱤ ᱠᱚ ᱦᱩᱭ ᱞᱮᱱᱠᱷᱟᱱ ᱪᱮᱫ ᱯᱮ ᱥᱮᱴᱮᱨᱚᱜᱼᱟ ᱥᱮ ᱵᱟᱝ? ᱥᱮᱴᱮᱨᱚᱜ ᱜᱮᱭᱟᱞᱮ᱾ ᱟᱪᱪᱷᱟ, ᱱᱚᱣᱟ ᱠᱷᱚᱱ ᱞᱟᱦᱟ ᱵᱟᱹᱭᱥᱤ ᱠᱚ ᱦᱩᱭ ᱵᱟᱲᱟ ᱟᱠᱟᱱᱟ, ᱟᱵᱚ ᱦᱚᱲ ᱦᱚᱯᱚᱱ ᱵᱚᱱ ᱞᱟᱦᱟᱜᱼᱟ, ᱦᱚᱲ ᱦᱚᱯᱚᱱ ᱪᱮᱫ ᱞᱮᱠᱟ ᱵᱚᱱ ᱵᱟᱧᱪᱟᱜᱼᱟ, ᱡᱟᱭᱜᱟ ᱡᱚᱢᱤ ᱵᱚᱱ ᱵᱟᱧᱪᱟᱜᱼᱟ, ᱚᱱᱟ ᱠᱚᱨᱮ ᱯᱮ ᱥᱮᱞᱮᱫ ᱵᱟᱲᱟ ᱟᱠᱟᱱᱟ ᱥᱮ ᱵᱟᱝ? ᱥᱮᱞᱮᱫ ᱵᱟᱲᱟ ᱟᱠᱟᱱ ᱜᱮᱭᱟᱞᱮ, ᱠᱚᱲᱟ ᱠᱩᱲᱤ ᱞᱮ ᱥᱮᱞᱮᱫ ᱵᱟᱲᱟ ᱟᱠᱟᱱ ᱜᱮᱭᱟ ᱢᱤᱴᱤᱝ ᱥᱤᱴᱤᱝ ᱠᱚᱨᱮ, ᱚᱠᱟ ᱠᱚᱨᱮ ᱵᱚᱞᱮ ᱡᱟᱨᱣᱟᱜ ᱟᱠᱚ, ᱚᱱᱠᱟ ᱞᱮ ᱡᱟᱨᱣᱟ ᱵᱟᱲᱟ ᱟᱠᱟᱱᱟ, ᱵᱚᱞᱮ ᱤᱭᱟᱹ ᱞᱟᱹᱜᱤᱫ, ᱱᱚᱝᱠᱟ ᱵᱚᱞᱮ ᱵᱚᱫᱚᱞ ᱞᱟᱹᱜᱤᱫ ᱵᱚᱞᱮ᱾ ᱟᱵᱚᱣᱟᱜ ᱥᱚᱢᱟᱡᱽ ᱞᱟᱦᱟᱭ ᱞᱟᱹᱜᱤᱫ᱾ ᱟᱵᱚᱣᱟᱜ ᱥᱚᱢᱟᱡᱽ ᱞᱟᱦᱟᱭ ᱟᱨ ᱞᱟᱹᱜᱤᱫ᱾ ᱚᱸᱰᱮᱱᱟᱜ ᱜᱟᱞᱢᱟᱨᱟᱣ ᱟᱨ ᱛᱮᱦᱮᱧ ᱱᱚᱰᱮ ᱯᱮ ᱦᱮᱡ ᱟᱠᱟᱱ ᱱᱚᱣᱟ ᱴᱷᱟᱹᱭ ᱨᱮ, ᱱᱚᱰᱮᱱᱟᱜ ᱜᱟᱞᱢᱟᱨᱟᱣ ᱨᱮ ᱡᱟᱦᱟᱱ ᱵᱷᱮᱜᱟᱨ ᱯᱮ ᱟᱴᱠᱟᱨ ᱮᱫᱟ ᱥᱮ ᱵᱟᱝ? ᱟᱭᱢᱟ ᱦᱚᱲ ᱠᱚ ᱡᱟᱨᱣᱟ ᱟᱠᱟᱱᱟ᱾ ᱛᱚ, ᱧᱮᱞ ᱫᱟᱲᱮᱭᱟᱜᱼᱟ ᱵᱚᱱ, ᱱᱚᱰᱮ ᱫᱚ ᱫᱮᱣᱟ ᱥᱮᱣᱟ ᱥᱮ ᱱᱩᱠᱤᱱᱟᱜ ᱢᱟᱱ ᱢᱟᱱᱚᱛ ᱫᱚ ᱠᱚᱢ ᱜᱮ᱾ ᱦᱚᱲ ᱫᱚ ᱟᱠᱚᱣᱟᱜ ᱯᱷᱳᱴᱳ ᱦᱟᱛᱟᱣ ᱥᱮ ᱱᱚᱰᱮ ᱥᱮᱞᱯᱷᱤ ᱦᱟᱛᱟᱣ ᱠᱚ ᱦᱮᱡ ᱟᱠᱟᱱᱟ᱾ ᱟᱨ ᱚᱱᱠᱟ ᱥᱮᱞᱯᱷᱤ ᱠᱚ ᱧᱮᱞ ᱧᱟᱢ ᱮᱫᱟ, ᱚᱠᱚᱭ ᱥᱟᱶ ᱨᱮ ᱵᱟᱹᱵᱩ, ᱟᱢ ᱜᱮ ᱢᱮᱱᱟᱢᱟ ᱛᱷᱚᱲᱟ ᱥᱟᱢᱟᱝ ᱥᱮᱫ᱾ ᱟᱪᱪᱷᱟ, ᱱᱚᱣᱟ ᱫᱚ ᱢᱤᱫᱴᱟᱝ ᱟᱵᱚᱨᱮᱱ ᱦᱩᱞᱜᱟᱹᱨᱤᱭᱟᱹᱣᱟᱜ ᱢᱩᱨᱛᱤ ᱠᱟᱱᱟ, ᱠᱟᱹᱴᱤᱡ ᱜᱮᱭᱟᱢ ᱩᱢᱮᱨ ᱨᱮ, ᱚᱱᱟ ᱤᱭᱟᱹᱛᱮ᱾ ᱟᱫᱚ ᱪᱮᱫ ᱱᱚᱰᱮ ᱫᱚ ᱥᱮᱞᱯᱷᱤ ᱦᱟᱛᱟᱣ ᱜᱮ ᱡᱟᱹᱨᱩᱲᱟ ᱥᱮ ᱯᱩᱡᱟᱹ ᱯᱟᱴ ᱦᱚᱸ ᱡᱟᱹᱨᱩᱲᱟ? ᱯᱩᱡᱟᱹ ᱯᱟᱴ ᱦᱚᱸ ᱡᱟᱹᱨᱩᱲᱟ᱾ ᱟᱢᱟᱜ ᱧᱮᱞ ᱨᱮ ᱛᱤᱱᱟᱹᱜ ᱜᱟᱱ ᱦᱚᱲᱮᱢ ᱧᱮᱞ ᱠᱮᱫ ᱠᱚᱣᱟ ᱱᱚᱰᱮ ᱠᱚ ᱯᱩᱡᱟᱹ ᱯᱟᱴ ᱠᱮᱫᱟ? ᱵᱟᱹᱧ ᱧᱮᱞ ᱞᱮᱫ ᱠᱚᱣᱟ, ᱮᱱᱟᱱ ᱱᱤᱛ ᱢᱟᱪᱷᱟ ᱜᱤᱧ ᱦᱤᱡᱩᱜ ᱠᱟᱱᱟ ᱛᱚ, ᱚᱱᱟᱛᱮ᱾ ᱟᱪᱪᱷᱟ, ᱱᱤᱛ ᱱᱚᱰᱮ 5 ᱢᱤᱱᱤᱴ, 7 ᱢᱤᱱᱤᱴ ᱡᱚᱞᱟᱢ ᱛᱤᱸᱜᱩᱭᱮᱱᱟ, ᱱᱚᱣᱟ ᱨᱮ ᱛᱤᱱᱟᱹᱜ ᱜᱟᱱ ᱠᱚ ᱯᱩᱡᱟᱹ ᱯᱟᱴ ᱠᱮᱫᱟ, ᱧᱮᱞ ᱞᱮᱫ ᱠᱚᱣᱟ? ᱵᱟᱹᱧ ᱧᱮᱞ ᱞᱮᱫ ᱠᱚᱣᱟ᱾ ᱮᱠᱮᱱ ᱯᱷᱳᱴᱳ ᱠᱚᱜᱮᱧ ᱧᱮᱞ ᱠᱮᱫ ᱠᱚᱣᱟ? ᱮᱠᱮᱱ ᱠᱷᱟᱹᱞᱤ ᱯᱷᱳᱴᱳ ᱠᱚᱜᱮᱧ ᱧᱮᱞ ᱠᱮᱫ ᱠᱚᱣᱟ᱾ ᱱᱚᱣᱟ ᱢᱤᱫᱴᱟᱝ ᱟᱵᱚᱣᱟᱜ ᱟᱹᱰᱤ ᱵᱷᱟᱵᱽᱱᱟ ᱨᱮᱭᱟᱜ ᱠᱟᱛᱷᱟ ᱠᱟᱱᱟ᱾ ᱚᱲᱟᱜ ᱠᱷᱚᱱ ᱵᱚᱱ ᱩᱰᱩᱠ ᱠᱟᱱᱟ ᱱᱚᱰᱮ ᱵᱷᱟᱜᱮᱭᱟᱜ ᱠᱟᱹᱢᱤ ᱧᱩᱛᱩᱢ, ᱦᱟᱞᱟᱝᱠᱤ ᱩᱢᱮᱨ ᱦᱚᱸ ᱟᱹᱰᱤ ᱠᱟᱹᱴᱤᱡ ᱜᱮᱛᱟᱢᱟ, ᱚᱱᱟ ᱤᱭᱟᱹ ᱛᱮᱫᱚ ᱟᱢ ᱴᱷᱮᱱ ᱟᱥ ᱦᱚᱸ ᱵᱟᱹᱧ ᱫᱚᱦᱚᱭᱟ᱾ ᱱᱚᱣᱟ ᱥᱮᱞᱯᱷᱤ ᱩᱢᱮᱨ ᱠᱟᱱ ᱛᱟᱢᱟ, ᱢᱮᱱᱠᱷᱟᱱ ᱟᱵᱚᱨᱮᱱ ᱞᱟᱹᱴᱩ ᱞᱟᱹᱴᱩ ᱜᱚᱜᱚ ᱛᱟᱠᱚ, ᱫᱤᱫᱤ ᱛᱟᱠᱚ, ᱩᱱᱠᱩ ᱦᱚᱸ ᱥᱮᱞᱯᱷᱤ ᱨᱮᱜᱮ ᱠᱚ ᱞᱟᱜᱟᱣ ᱟᱠᱟᱱᱟ, ᱵᱟᱝ ᱫᱚ ᱢᱟᱱ ᱢᱟᱱᱚᱛ ᱩᱱᱠᱤᱱᱟᱜ ᱦᱚᱴᱚᱜ ᱨᱮ ᱢᱟᱞᱟ ᱦᱚᱨᱚᱜ ᱨᱮ, ᱪᱮᱫ ᱦᱚᱸ ᱵᱟᱝ᱾ ᱧᱮᱞᱮᱫ ᱠᱟᱱ ᱛᱤᱱᱟᱹᱜ ᱜᱟᱱ ᱢᱟᱞᱟ ᱢᱮᱱᱟᱜᱼᱟ᱾ ᱴᱷᱤᱠ ᱜᱮᱭᱟ, ᱟᱹᱰᱤ ᱨᱟᱹᱥᱠᱟᱹᱧ ᱟᱹᱭᱠᱟᱹᱣ ᱠᱮᱫᱟ ᱟᱢ ᱥᱟᱶ ᱜᱟᱞᱢᱟᱨᱟᱣ ᱠᱟᱛᱮ᱾ ᱟᱵᱚᱣᱟᱜ ᱡᱟᱭᱜᱟ ᱠᱤᱨᱤᱧ ᱟᱹᱠᱷᱨᱤᱧ ᱦᱚᱸ ᱱᱚᱣᱟ ᱢᱤᱫᱴᱟᱝ ᱟᱹᱰᱤ ᱞᱟᱹᱴᱩ ᱥᱚᱢᱚᱥᱥᱟ ᱠᱟᱱᱟ, ᱟᱨ ᱥᱚᱢᱟᱡᱽ ᱥᱩᱥᱟᱹᱨᱤᱭᱟᱹ ᱠᱚ ᱱᱚᱣᱟ ᱨᱮ ᱛᱤᱸᱜᱩ ᱫᱟᱨᱟᱢ ᱨᱮᱭᱟᱜ ᱛᱤᱱ ᱛᱤᱱ ᱠᱚ ᱠᱩᱨᱩᱢᱩᱴᱩ ᱟᱠᱟᱫ᱾ ᱢᱤᱫ ᱵᱟᱨ ᱱᱮᱛᱟ ᱠᱚᱫᱚ ᱟᱠᱚ ᱵᱟᱧᱪᱟᱜ ᱵᱚᱱ ᱨᱚᱲ ᱠᱮᱭᱟ ᱥᱮ ᱟᱠᱚᱣᱟᱜ ᱣᱟᱦᱵᱟᱦᱤ ᱦᱩᱭ ᱦᱚᱪᱚᱭ ᱞᱟᱹᱜᱤᱫ ᱠᱚ ᱨᱚᱲᱟ, ᱡᱮᱭᱥᱮ ᱥᱩᱨ ᱫᱤᱱ ᱜᱮ, 2-3 ᱫᱤᱱ ᱞᱟᱦᱟ ᱜᱮ, ᱦᱮᱢᱞᱟᱞ ᱢᱩᱨᱢᱩ ᱢᱟᱱᱚᱛᱟᱱ ᱚᱠᱚᱭ ᱵᱤᱫᱷᱟᱭᱚᱠ ᱠᱟᱱᱟᱭ ᱞᱩᱛᱤᱯᱟᱲᱟ, ᱩᱱᱤ ᱢᱮᱱ ᱠᱮᱫᱟ, "आदिवासियों का जमीन वापस होगा।" ᱟᱢ ᱪᱮᱫ ᱞᱮᱠᱟ?